ᱡᱷᱟᱲᱠᱷᱚᱸᱰ ᱯᱚᱱᱚᱛ ᱨᱮ ᱱᱤᱛ ᱨᱟᱡᱽᱟᱹᱨᱤ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱵᱤᱡᱮᱯᱤ ᱟᱨ ᱡᱮᱮᱢᱮᱢ ᱯᱟᱨᱴᱤ ᱢᱩᱫᱽᱨᱮ ᱟᱨᱳᱯ ᱯᱨᱚᱛᱤᱟᱨᱳᱯ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱢᱩᱫᱽᱨᱮ ᱡᱷᱟᱲᱠᱷᱚᱸᱰ ᱮᱥᱮᱢᱵᱞᱤ ᱥᱯᱤᱠᱟᱨ ᱨᱚᱵᱤᱱᱫᱨᱚᱱᱟᱛᱷ ᱢᱟᱦᱟᱛᱚ ᱛᱮᱦᱮᱧ ᱫᱚᱞ ᱵᱚᱫᱚᱞ ᱢᱟᱢᱞᱟ ᱨᱮ ᱯᱷᱟᱭᱥᱟᱞᱟᱭᱟᱭ᱾ ᱵᱤᱡᱮᱯᱤ ᱨᱮᱱ ᱟᱹᱜᱩᱣᱟᱹᱱ ᱵᱟᱵᱩᱞᱟᱞ ᱢᱟᱨᱟᱱᱰᱤᱭᱟᱜ ᱵᱤᱨᱩᱫᱽ ᱨᱮ ᱫᱚᱞ ᱵᱚᱫᱚᱞ ᱤᱫᱤ ᱠᱟᱛᱮ ᱯᱷᱟᱭᱤᱞ ᱟᱠᱟᱱ ᱯᱩᱱᱭᱟ ᱢᱟᱢᱞᱟ ᱨᱮ ᱥᱩᱱᱩᱣᱟᱭᱟᱭ᱾ ᱡᱷᱟᱲᱠᱷᱚᱸᱰ ᱯᱚᱱᱚᱛ ᱨᱮ ᱱᱤᱛ ᱨᱟᱡᱽᱟᱹᱨᱤ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱤᱛ ᱡᱮᱮᱢᱮᱢ ᱟᱨ ᱵᱤᱡᱮᱯᱤ ᱢᱩᱫᱽᱨᱮ ᱟᱹᱰᱤ ᱜᱟᱱ ᱟᱨᱳᱯ ᱯᱨᱚᱛᱤᱟᱨᱳᱯ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱢᱩᱫᱽᱨᱮ ᱛᱤᱦᱤᱧ ᱵᱤᱫᱷᱟᱱ ᱥᱚᱵᱷᱟ ᱨᱤᱱᱤᱡ ᱚᱫᱷᱭᱚᱠᱥ ᱨᱚᱵᱤᱱᱫᱨᱚᱱᱟᱛᱷ ᱢᱟᱦᱟᱛᱚ ᱫᱚᱞ ᱵᱚᱫᱚᱞ ᱢᱟᱢᱞᱟ ᱤᱫᱤ ᱠᱟᱛᱮ ᱛᱤᱦᱤᱧ ᱯᱷᱮᱥᱞᱟᱭ ᱮᱢᱟ᱾ ᱵᱤᱡᱮᱯᱤ ᱨᱮᱱ ᱟᱹᱜᱩᱣᱟᱹᱱ ᱵᱟᱵᱩᱞᱟᱞ ᱢᱟᱨᱟᱱᱰᱤ ᱵᱤᱨᱩᱫᱽ ᱛᱮ ᱫᱚᱞ ᱵᱚᱫᱚᱞ ᱤᱫᱤ ᱠᱟᱛᱮ ᱯᱩᱱᱭᱟ ᱢᱟᱢᱞᱟ ᱨᱮᱭᱟᱜ ᱥᱩᱱᱣᱟᱭ ᱦᱩᱭᱩᱜᱼᱟ ᱛᱤᱦᱤᱧ᱾ ᱥᱯᱤᱠᱟᱨ ᱨᱚᱵᱤᱱᱫᱨᱚᱱᱟᱛᱷ ᱢᱟᱦᱟᱛᱚ ᱱᱚᱣᱟ ᱥᱩᱱᱣᱟᱭ ᱞᱟᱹᱜᱤᱫ ᱛᱮ ᱤᱥᱩ ᱠᱚ ᱯᱷᱨᱮᱢᱥ ᱠᱟᱫᱟᱭ ᱟᱨ ᱴᱨᱟᱭᱵᱩᱱᱟᱞ ᱞᱮᱠᱟᱛᱮ ᱱᱚᱣᱟ ᱥᱩᱱᱟᱣᱱᱤ ᱞᱟᱹᱜᱤᱫ ᱛᱮ ᱟᱴ ᱜᱚᱴᱟᱝ ᱥᱟᱛᱟᱢ ᱪᱮᱛᱟᱱ ᱨᱮ ᱥᱟᱯᱲᱟᱣ ᱟᱠᱟᱫᱟᱭ᱾ ᱟᱨ ᱱᱚᱣᱟ ᱨᱮ ᱯᱞᱮᱱᱴᱮᱯᱷ ᱠᱚ ᱟᱠᱚ ᱞᱮᱠᱟᱛᱮ ᱠᱟᱛᱷᱟ ᱫᱚᱦᱚᱭ ᱞᱟᱹᱜᱤᱫ ᱛᱮ ᱥᱯᱤᱠᱟᱨ ᱜᱚᱢᱠᱮ ᱥᱟᱱᱟᱢ ᱦᱚᱲ ᱜᱮ ᱱᱳᱴᱤᱥ ᱮ ᱵᱷᱮᱡᱟᱣ ᱟᱠᱟᱫ ᱠᱚᱣᱟ᱾ ᱱᱚᱣᱟ ᱵᱟᱵᱚᱛ ᱛᱮ ᱵᱟᱵᱩᱞᱟᱞ ᱢᱟᱨᱟᱱᱰᱤ ᱞᱟᱹᱭ ᱠᱟᱫᱟ ᱡᱮ ᱡᱟᱦᱟᱸ ᱛᱤᱦᱤᱧ ᱥᱩᱱᱟᱱᱤ ᱦᱩᱭᱩᱜᱼᱟ, ᱱᱚᱣᱟ ᱞᱟᱹᱜᱤᱫ ᱛᱮ ᱥᱯᱤᱠᱟᱨ ᱜᱚᱢᱠᱮᱭᱟᱜ ᱰᱤᱡᱟᱭᱟᱨ ᱤᱫᱤ ᱠᱟᱛᱮ ᱞᱟᱦᱟ ᱨᱮᱜᱮ ᱞᱟᱹᱭ ᱠᱟᱫᱟᱭ᱾ ᱱᱤᱛᱚᱜ ᱟᱡ ᱯᱟᱦᱴᱟ ᱠᱷᱚᱱᱟᱜ ᱟᱡ ᱴᱷᱟᱹᱣᱠᱟᱹ ᱜᱚᱴᱟᱭᱟ᱾ ᱟᱨ ᱥᱟᱶᱛᱮ ᱢᱤᱫᱴᱟᱝ ᱠᱩᱠᱞᱤ ᱦᱚᱸᱭ ᱫᱚᱦᱚ ᱠᱟᱫᱟ ᱡᱮ ᱪᱮᱫ ᱡᱮᱮᱢᱮᱢ ᱨᱮᱱ ᱵᱤᱫᱷᱟᱭᱚᱠ ᱵᱷᱩᱥᱚᱱ ᱛᱤᱨᱠᱤ, ᱠᱚᱝᱜᱨᱮᱥ ᱵᱤᱫᱷᱟᱭᱚᱠ ᱫᱤᱯᱤᱠᱟ ᱯᱟᱱᱰᱮ, ᱢᱟᱨᱮ ᱵᱤᱫᱷᱟᱭᱚᱠ ᱨᱟᱡᱽᱠᱩᱢᱟᱨ ᱭᱟᱫᱚᱵ ᱟᱨ ᱵᱤᱫᱷᱟᱭᱚᱠ ᱯᱨᱚᱫᱤᱯ ᱭᱟᱫᱚᱵ ᱟᱨ ᱵᱚᱱᱫᱷᱩ ᱛᱤᱨᱠᱤ ᱯᱟᱦᱴᱟ ᱠᱷᱚᱱᱟᱜ ᱡᱟᱦᱟᱸ ᱮᱠᱥᱮᱥᱤᱵᱷ ᱮᱯᱞᱤᱠᱮᱥᱚᱱ ᱰᱤᱞᱮ ᱵᱟᱵᱚᱫ ᱛᱮ ᱚᱱᱟ ᱨᱮᱭᱟᱜ ᱚᱡᱮ ᱵᱟᱲᱟᱭ ᱞᱟᱹᱠᱛᱤ ᱠᱟᱱᱟ ᱥᱮ ᱵᱟᱝ? ᱥᱯᱤᱠᱟᱨ ᱯᱟᱦᱴᱟ ᱠᱷᱚᱱᱟᱜ ᱡᱟᱦᱟᱸ ᱛᱤᱦᱤᱧ ᱞᱟᱹᱜᱤᱫ ᱛᱮ ᱥᱩᱱᱟᱱᱤ ᱢᱮᱱᱟᱜ ᱟᱠᱟᱫᱟ ᱟᱨ ᱚᱱᱟ ᱞᱟᱹᱜᱤᱫ ᱛᱮ ᱡᱟᱦᱟᱸ ᱥᱟᱛᱟᱢ ᱮ ᱴᱷᱟᱹᱣᱠᱟᱹ ᱜᱚᱴᱟ ᱟᱠᱟᱫᱼᱟ, ᱚᱱᱟ ᱠᱚᱫᱚ ᱦᱩᱭᱩᱜ ᱠᱟᱱᱟ, ᱯᱳᱭᱞᱳ ᱱᱚᱢᱵᱚᱨ ᱫᱚ ᱵᱟᱵᱩᱞᱟᱞ ᱢᱟᱨᱟᱱᱰᱤ ᱯᱟᱦᱴᱟ ᱠᱷᱚᱱᱟᱜ ᱡᱟᱦᱟᱸ ᱪᱤᱴᱷᱤ ᱥᱟᱠᱟᱢ ᱮᱢ ᱦᱩᱭ ᱟᱠᱟᱱᱟ, ᱚᱱᱟ 10ᱣᱤ ᱚᱱᱩᱥᱩᱪᱤᱛ ᱦᱚᱛᱮᱡ ᱛᱮ ᱡᱷᱟᱲᱠᱷᱚᱸᱰ ᱵᱤᱠᱟᱥ ᱢᱳᱨᱪᱟ ᱯᱟᱨᱴᱤ ᱟᱡ ᱞᱮᱠᱟᱛᱮ ᱵᱟᱹᱜᱤ ᱠᱮᱫᱟᱭ, ᱱᱚᱣᱟ ᱢᱟᱱᱟᱣ ᱦᱩᱭᱩᱜᱼᱟ ᱥᱮ ᱵᱟᱝ? ᱫᱚᱥᱟᱨ ᱫᱚ ᱦᱩᱭᱩᱜ ᱠᱟᱱᱟ ᱵᱟᱵᱩᱞᱟᱞ ᱢᱟᱨᱟᱱᱰᱤ ᱯᱟᱦᱴᱟ ᱠᱷᱚᱱᱟᱜ ᱮᱥᱠᱟᱨ ᱜᱮ ᱵᱷᱟᱡᱽᱯᱟ ᱵᱟᱹᱜᱤ ᱞᱮᱫ ᱛᱟᱦᱮᱱᱟᱭ ᱟᱨ ᱚᱱᱟ ᱞᱟᱹᱜᱤᱫ ᱪᱮᱫ 10ᱣᱤ ᱚᱱᱩᱥᱩᱪᱤᱛ ᱨᱮᱭᱟᱜ ᱯᱟᱨᱟ 4 ᱨᱮᱭᱟᱜ ᱞᱟᱵᱷ ᱮ ᱧᱟᱢᱟ ᱥᱮ ᱵᱟᱝ? ᱛᱮᱥᱟᱨ ᱫᱚ ᱦᱩᱭᱩᱜ ᱠᱟᱱᱟ ᱥᱟᱹᱵᱩᱛ ᱞᱮᱠᱟᱛᱮ ᱮᱴᱟᱜ ᱯᱟᱨᱴᱤ ᱨᱮ ᱥᱮᱞᱮᱫᱚᱜ ᱨᱮᱭᱟᱜ ᱠᱟᱛᱷᱟ ᱤᱫᱤ ᱠᱟᱛᱮ 10ᱣᱤ ᱚᱱᱩᱥᱩᱪᱤᱛ ᱨᱮᱱᱟᱜ ᱯᱟᱨᱟ 4 ᱞᱮᱠᱟᱛᱮ ᱢᱟᱱᱚᱛ ᱮ ᱧᱟᱢᱟ ᱥᱮ ᱵᱟᱝ? ᱯᱩᱱᱟᱜ ᱱᱚᱢᱵᱚᱨ ᱫᱚ ᱦᱩᱭᱩᱜ ᱠᱟᱱᱟ ᱵᱤᱫᱷᱟᱭᱚᱠ ᱯᱨᱚᱫᱤᱯ ᱭᱟᱫᱚᱵ ᱟᱨ ᱵᱚᱱᱫᱷᱩ ᱛᱤᱨᱠᱤ ᱯᱟᱨᱴᱤ ᱠᱷᱚᱱᱟᱜ ᱩᱰᱩᱠ ᱮᱱ ᱛᱟᱭᱚᱢ ᱯᱟᱨᱴᱤ ᱨᱮ ᱛᱤᱱᱟᱹᱜ ᱢᱮᱢᱵᱟᱨ ᱠᱚ ᱛᱟᱦᱮᱸᱭᱮᱱᱟ ᱥᱮ ᱵᱟᱝ? ᱢᱚᱬᱮ ᱟᱱᱟᱜ ᱱᱚᱢᱵᱚᱨ ᱫᱚ ᱦᱩᱭᱩᱜ ᱠᱟᱱᱟ, ᱵᱟᱵᱞᱟ ᱢᱟᱨᱟᱱᱰᱤᱭᱟᱜ ᱥᱟᱹᱵᱩᱫ ᱟᱨ ᱥᱟᱝᱵᱤᱫᱷᱟᱱᱤᱠ ᱯᱨᱚᱫᱷᱟᱱ ᱞᱮᱠᱟᱛᱮ ᱫᱚᱞ ᱵᱚᱫᱚᱞ ᱤᱫᱤ ᱠᱟᱛᱮ ᱡᱷᱟᱲᱠᱷᱚᱸᱰ ᱵᱤᱫᱷᱟᱱ ᱥᱚᱵᱷᱟ ᱱᱤᱭᱚᱢ 2016 ᱨᱮᱭᱟᱜ ᱟᱫᱷᱟᱨ ᱞᱮᱠᱟᱛᱮ ᱰᱤᱥᱠᱣᱟᱞᱤᱯᱷᱤᱠᱮᱥᱚᱱ ᱛᱮ ᱡᱚᱯᱲᱟᱣ ᱮᱱᱟᱭ ᱥᱮ ᱵᱟᱝ? ᱛᱩᱨᱩᱭ ᱟᱱᱟᱜ ᱱᱚᱢᱵᱚᱨ ᱫᱚ ᱦᱩᱭᱩᱜ ᱠᱟᱱᱟ, ᱵᱟᱵᱞᱩ ᱢᱟᱨᱟᱱᱰᱤᱭᱟᱜ ᱢᱮᱢᱵᱟᱨᱥᱤᱯ ᱯᱟᱨᱴᱤ ᱠᱷᱚᱱᱟᱜ ᱰᱤᱥᱠᱣᱟᱞᱤᱯᱷᱟᱭᱤᱰ ᱦᱩᱭ ᱟᱠᱟᱱ ᱠᱷᱟᱱ ᱫᱚ ᱛᱤᱥ ᱠᱷᱚᱱᱟᱜ ᱞᱟᱹᱜᱩᱜᱼᱟ? ᱮᱭᱟᱭ ᱱᱚᱢᱵᱚᱨ ᱫᱚ ᱦᱩᱭᱩᱜ ᱠᱟᱱᱟ, ᱥᱟᱹᱵᱩᱫ ᱟᱨ ᱠᱚᱱᱥᱴᱤᱴᱤᱭᱩᱥᱚᱱᱟᱞ ᱯᱨᱚᱵᱷᱤᱡᱚᱱ ᱞᱮᱠᱟᱛᱮ ᱱᱤᱭᱚᱢ 2006 ᱞᱮᱠᱟᱛᱮ ᱵᱟᱵᱞᱟ ᱢᱟᱨᱟᱱᱰᱤᱭᱟᱜ ᱢᱮᱢᱵᱟᱨᱥᱤᱯ ᱛᱟᱦᱮᱱᱟ ᱥᱮ ᱵᱟᱝ, ᱱᱚᱣᱟ ᱨᱮᱦᱚᱸ ᱵᱟᱦᱟᱥ ᱦᱩᱭᱩᱜᱼᱟ᱾ ᱱᱚᱣᱟ ᱡᱟᱦᱟᱸ ᱛᱮᱦᱮᱧᱟᱜ ᱥᱩᱱᱟᱱᱤ ᱢᱮᱱᱟᱜ ᱟᱠᱟᱫᱟ, ᱱᱚᱣᱟ ᱡᱷᱟᱲᱠᱷᱚᱸᱰ ᱨᱟᱡᱽᱟᱹᱨᱤ ᱞᱟᱹᱜᱤᱫ ᱛᱮ ᱟᱹᱰᱤ ᱜᱮ ᱢᱟᱨᱟᱝᱟ, ᱪᱮᱫᱟᱜ ᱥᱮ ᱱᱤᱛ ᱡᱟᱦᱟᱸ ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱠᱟᱛᱷᱟ ᱨᱟᱯᱟᱪᱟᱜ ᱛᱚᱸᱜᱮ ᱢᱮᱱᱟᱜ ᱟᱠᱟᱫᱟ, ᱚᱱᱟ ᱤᱫᱤ ᱠᱟᱛᱮ ᱦᱚᱸ ᱱᱤᱭᱟᱹ ᱫᱷᱟᱣ ᱱᱚᱣᱟ ᱵᱤᱪᱟᱹᱨ ᱟᱹᱰᱤ ᱜᱮ ᱤᱢᱯᱚᱨᱴᱮᱱᱴᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾